ᱡᱚᱦᱟᱨ ᱜᱮ ᱵᱚᱭᱦᱟ ᱢᱤᱥᱨᱟ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱡᱟᱣ ᱫᱤᱱ ᱞᱮᱠᱟ ᱛᱮᱦᱮᱧ ᱦᱚᱸ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱦᱚᱸ ᱢᱤᱫ ᱵᱟᱨ ᱱᱟᱣᱟᱱᱟᱜ ᱠᱟᱛᱷᱟ ᱵᱚᱱ ᱪᱮᱫᱟ᱾ ᱛᱚ ᱚᱱᱟ ᱢᱟᱲᱟᱝ ᱨᱮ ᱟᱯᱮ ᱥᱟᱱᱟᱢ ᱠᱚᱧ ᱱᱮᱦᱚᱨ ᱟᱯᱮᱭᱟ, ᱚᱠᱚᱭ ᱠᱚᱫᱚ ᱱᱟᱣᱟ ᱵᱷᱤᱭᱩᱣᱟᱨ ᱠᱟᱱᱟ ᱯᱮ, ᱱᱟᱣᱟ ᱜᱮ ᱤᱧᱟᱹᱜ ᱪᱮᱱᱮᱞ ᱨᱮᱯᱮ ᱦᱮᱡ ᱟᱠᱟᱱᱟ, ᱫᱟᱭᱟ ᱠᱟᱛᱮ ᱦᱮᱢᱵᱨᱚᱢ ᱴᱮᱠ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱥᱟᱵᱥᱠᱨᱟᱭᱤᱵ ᱠᱟᱛᱮ ᱚᱱᱟ ᱠᱚ ᱡᱚᱡᱚᱢ ᱱᱟᱠᱷᱟ ᱨᱮ ᱢᱮᱱᱟᱜ ᱤᱭᱩᱴᱤᱭᱩᱵ ᱢᱚᱱᱫᱤᱨ ᱨᱮᱭᱟᱜ ᱫᱷᱚᱨᱚᱢ ᱜᱷᱟᱱᱴᱤ ᱫᱟᱵᱟᱣ ᱫᱚ ᱟᱞᱚᱯᱮ ᱦᱤᱲᱤᱧ ᱛᱟᱵᱚᱱᱟ᱾ ᱚᱱᱟ ᱫᱟᱵᱟᱣ ᱛᱮᱫᱚ ᱪᱮᱫ ᱪᱤᱠᱟᱹᱜ ᱠᱟᱱᱟ, ᱟᱯᱮ ᱡᱟᱦᱟᱸ ᱛᱤᱨᱮᱜᱮ ᱤᱧ ᱱᱟᱣᱟ ᱵᱷᱤᱰᱤᱭᱳᱧ ᱟᱯᱞᱳᱰᱟ, ᱟᱯᱮ ᱴᱷᱮᱱ ᱥᱟᱱᱟᱢ ᱠᱷᱚᱱ ᱢᱟᱲᱟᱝ ᱨᱮ ᱥᱮᱴᱮᱨᱚᱜᱼᱟ᱾ ᱛᱚ ᱫᱮᱞᱟ ᱛᱮᱦᱮᱧᱟᱜ ᱵᱷᱤᱰᱤᱭᱳ ᱵᱚᱱ ᱥᱴᱟᱨᱴ ᱞᱮᱜᱮ᱾ ᱛᱮᱦᱮᱧᱟᱜ ᱵᱷᱤᱰᱤᱭᱳ ᱫᱚ ᱟᱹᱰᱤ ᱞᱟᱹᱴᱩ ᱵᱷᱤᱰᱤᱭᱳ ᱫᱚ ᱵᱟᱝ ᱠᱟᱱᱟ᱾ ᱟᱯᱮ ᱥᱟᱱᱟᱢ ᱦᱚᱲ ᱠᱚ ᱤᱭᱩᱴᱤᱭᱩᱵ ᱯᱮ ᱪᱟᱞᱟᱣ ᱵᱟᱲᱟᱭᱮᱫᱟ, ᱛᱚ ᱚᱱᱟᱨᱮ ᱢᱤᱫᱴᱟᱝ ᱨᱚᱲ ᱧᱟᱢᱚᱜ ᱠᱟᱛᱷᱟ ᱢᱮᱱᱟᱜᱼᱟ ᱡᱮ ᱤᱭᱩᱴᱤᱭᱩᱵ ᱨᱮ ᱢᱤᱱᱤ ᱯᱞᱮᱭᱟᱨ ᱦᱚᱸ ᱛᱟᱦᱮᱱ ᱠᱟᱱᱟ᱾ ᱛᱚ ᱛᱮᱦᱮᱧ ᱤᱧ ᱞᱟᱹᱭ ᱟᱯᱮᱭᱟ ᱡᱮ ᱢᱤᱱᱤ ᱯᱞᱮᱭᱟᱨ ᱫᱚ ᱪᱮᱫ ᱠᱟᱱᱟ ᱟᱨ ᱢᱤᱱᱤ ᱯᱞᱮᱭᱟᱨ ᱫᱚ ᱪᱮᱫ ᱞᱮᱠᱟᱭ ᱠᱟᱹᱢᱤᱭᱮᱫᱟ᱾ ᱛᱚ ᱫᱮᱞᱟ ᱚᱱᱟ ᱞᱟᱹᱜᱤᱫ ᱫᱚ ᱤᱭᱩᱴᱤᱭᱩᱵ ᱨᱮᱵᱚᱱ ᱥᱮᱱ ᱞᱮᱱ ᱜᱮ᱾ ᱢᱟᱲᱟᱝ ᱨᱮ ᱤᱭᱩᱴᱤᱭᱩᱵ ᱟᱯᱞᱤᱠᱮᱥᱚᱱ ᱵᱚᱱ ᱳᱯᱮᱱᱟ᱾ ᱳᱯᱮᱱ ᱛᱟᱭᱚᱢ ᱚᱱᱟ ᱨᱮᱭᱟᱜ ᱤᱱᱴᱟᱨᱯᱷᱮᱥ ᱢᱟ ᱱᱚᱝᱠᱟ ᱧᱮᱞᱚᱜᱼᱟ, ᱱᱚᱣᱟ ᱢᱟ ᱡᱚᱛᱚ ᱦᱚᱲ ᱵᱚᱱ ᱵᱟᱲᱟᱭᱟ᱾ ᱛᱚ ᱟᱵᱚ ᱫᱚ ᱱᱚᱣᱟ ᱠᱚᱫᱚ ᱵᱟᱝ, ᱫᱮᱞᱟ ᱡᱟᱦᱟᱱᱟᱜ ᱵᱷᱤᱰᱤᱭᱳ ᱢᱤᱫᱴᱟᱝ ᱯᱞᱮ ᱠᱟᱛᱮ ᱵᱚᱱ ᱧᱮᱞᱟ ᱟᱨ ᱚᱱᱟ ᱨᱮᱵᱚᱱ ᱧᱮᱞᱟ ᱡᱮ ᱤᱭᱩᱴᱤᱭᱩᱵ ᱨᱮ ᱢᱤᱱᱤ ᱯᱞᱮᱭᱟᱨ ᱫᱚ ᱪᱮᱫ ᱞᱮᱠᱟ ᱧᱮᱞᱚᱜᱼᱟ ᱟᱨ ᱢᱤᱱᱤ ᱯᱞᱮᱭᱟᱨ ᱫᱚ ᱪᱮᱫ ᱠᱚ ᱢᱮᱛᱟᱣᱟᱜᱼᱟ᱾ ᱛᱚ ᱚᱱᱟ ᱞᱟᱹᱜᱤᱫ ᱫᱚ ᱡᱟᱦᱟᱸᱴᱟᱜ ᱵᱷᱤᱰᱤᱭᱳ ᱢᱤᱫᱴᱟᱝ ᱵᱚᱱ ᱯᱞᱮᱭᱟ, ᱮᱭᱥᱮ ᱫᱚ ᱤᱭᱩᱴᱤᱭᱩᱵ ᱪᱮᱱᱮᱞ ᱨᱮ ᱵᱷᱤᱰᱤᱭᱳ ᱯᱞᱮ ᱫᱚ ᱵᱟᱝ ᱴᱷᱤᱠᱟ᱾ ᱚᱱᱟ ᱤᱭᱟᱹᱛᱮ ᱡᱟᱦᱟᱱᱟᱜ ᱠᱷᱟᱥ ᱵᱷᱤᱰᱤᱭᱳ ᱫᱚ ᱯᱞᱮ ᱠᱟᱛᱮ ᱵᱟᱹᱧ ᱧᱮᱞ ᱦᱚᱪᱚ, ᱢᱮᱱᱠᱷᱟᱱ ᱟᱵᱚᱣᱟᱜ ᱥᱟᱱᱛᱟᱞᱤ ᱵᱷᱟᱥᱟ ᱨᱮᱭᱟᱜ ᱜᱮ ᱡᱟᱦᱟᱸᱴᱟᱜ ᱵᱷᱤᱰᱤᱭᱳ ᱯᱞᱮ ᱠᱟᱛᱮᱧ ᱧᱮᱞ ᱦᱚᱪᱚ ᱯᱮᱭᱟ ᱟᱨ ᱚᱱᱟᱨᱮ ᱢᱤᱱᱤ ᱯᱞᱮᱭᱟᱨ ᱤᱧ ᱩᱫᱩᱜ ᱟᱯᱮᱭᱟ᱾ ᱱᱚᱰᱮ ᱵᱚᱱ ᱴᱟᱭᱤᱯᱟ ᱥᱟᱱᱛᱷᱟᱞᱤ ᱵᱷᱤᱰᱤᱭᱳ᱾ ᱱᱚᱣᱟ ᱠᱚ ᱢᱩᱫᱽ ᱠᱷᱚᱱ ᱢᱤᱫᱴᱟᱝ ᱡᱟᱦᱟᱸᱴᱟᱜ ᱥᱟᱱᱛᱟᱞᱤ ᱵᱷᱤᱰᱤᱭᱳ ᱵᱚᱱ ᱯᱞᱮᱭᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱥᱟᱱᱛᱷᱟᱞᱤ ᱵᱷᱤᱰᱤᱭᱳ ᱯᱞᱮ ᱠᱟᱱᱟ᱾ ᱛᱚ ᱱᱚᱣᱟ ᱵᱷᱤᱰᱤᱭᱳ ᱫᱚ ᱟᱢ ᱢᱮᱱ ᱠᱮᱫᱟ ᱧᱮᱞ ᱧᱮᱞ ᱛᱮ ᱟᱨᱦᱚᱸ ᱡᱟᱦᱟᱸᱴᱟᱜ ᱱᱚᱛᱮ ᱥᱮᱸᱫᱽᱨᱟᱭ ᱨᱮᱭᱟᱜ ᱵᱚᱱ ᱠᱩᱨᱩᱢᱩᱴᱩᱭᱮᱫᱟ᱾ ᱡᱚᱛᱚ ᱦᱚᱲ ᱱᱚᱣᱟ ᱫᱚᱵᱚᱱ ᱵᱟᱲᱟᱭ ᱜᱮᱭᱟ ᱡᱮ ᱢᱤᱫᱴᱟᱝ ᱵᱷᱤᱰᱤᱭᱳ ᱧᱮᱞ ᱧᱮᱞ ᱛᱩᱞᱩᱡ ᱟᱨᱦᱚᱸ ᱮᱴᱟᱜᱟᱜ ᱵᱷᱤᱰᱤᱭᱳ ᱵᱚᱱ ᱥᱮᱸᱫᱽᱨᱟᱭᱮᱫᱟ᱾ ᱛᱚ ᱚᱱᱟ ᱞᱟᱹᱜᱤᱫ ᱛᱮ ᱪᱮᱫ ᱵᱚᱱ ᱪᱤᱠᱟᱹᱭᱮᱫᱟ? ᱱᱚᱣᱟ ᱭᱟ ᱛᱚᱵᱚᱱ ᱱᱚᱛᱮ ᱵᱚᱱ ᱫᱚᱦᱚ ᱠᱟᱜ ᱠᱟᱱᱟ᱾ ᱠᱮᱫᱟ ᱯᱮ? ᱱᱤᱛᱚᱜ ᱮᱴᱟᱜ ᱵᱷᱤᱰᱤᱭᱳᱧ ᱥᱮᱸᱫᱽᱨᱟᱭᱟ, ᱢᱮᱱᱠᱷᱟᱱ ᱞᱟᱦᱟᱣᱟᱜ ᱵᱷᱤᱰᱤᱭᱳ ᱦᱚᱸ ᱪᱟᱞᱟᱜ ᱜᱮ ᱛᱟᱦᱮᱱ ᱠᱟᱱᱟ᱾ ᱠᱟᱹᱴᱤᱡ ᱟᱭᱠᱚᱱ ᱢᱤᱫᱴᱟᱝ ᱦᱤᱡᱩᱜ ᱠᱟᱱᱟ, ᱚᱱᱟᱨᱮ ᱞᱟᱦᱟᱣᱟᱜ ᱵᱷᱤᱰᱤᱭᱳ ᱦᱚᱸ ᱪᱟᱞᱟᱜ ᱜᱮ ᱛᱟᱦᱮᱱ ᱠᱟᱱᱟ᱾ ᱚᱱᱟ ᱠᱟᱱ ᱜᱮᱭᱟ ᱤᱭᱩᱴᱤᱭᱩᱵ ᱨᱮᱭᱟᱜ ᱢᱤᱱᱤ ᱯᱞᱮᱭᱟᱨ᱾ ᱢᱤᱱᱤ ᱯᱞᱮᱭᱟᱨ ᱫᱚ ᱢᱤᱫ ᱵᱟᱨ ᱵᱷᱤᱰᱤᱭᱳ ᱨᱮ ᱵᱟᱝ ᱦᱚᱸ ᱦᱮᱡ ᱫᱟᱲᱮᱭᱟᱜᱼᱟ᱾ ᱚᱠᱟᱴᱟᱜ ᱵᱷᱤᱰᱤᱭᱳ ᱫᱚ ᱠᱤᱰ ᱭᱟᱱᱤ ᱪᱤᱞᱰᱨᱮᱱ ᱵᱤᱥᱮᱥ ᱨᱮ ᱵᱷᱤᱰᱤᱭᱳ ᱵᱮᱱᱟᱣ ᱟᱠᱟᱱᱟ, ᱚᱱᱠᱟᱱᱟᱜ ᱵᱷᱤᱰᱤᱭᱳ ᱨᱮᱫᱚ ᱤᱭᱩᱴᱤᱭᱩᱵ ᱠᱚᱯᱟ ᱨᱮᱭᱟᱜ ᱚᱠᱟ ᱱᱤᱭᱚᱢ ᱠᱟᱱᱟ, ᱚᱱᱟ ᱟᱫᱷᱟᱨ ᱛᱮ ᱤᱭᱩᱴᱤᱭᱩᱵ ᱨᱮᱭᱟᱜ ᱢᱤᱱᱤ ᱯᱞᱮᱭᱟᱨ ᱠᱚ ᱵᱚᱱᱫ ᱠᱟᱜ ᱠᱟᱱᱟ᱾ ᱚᱠᱟᱴᱟᱜ ᱵᱷᱤᱰᱤᱭᱳ ᱫᱚ ᱜᱤᱫᱽᱨᱟᱹ ᱠᱚ ᱞᱟᱹᱜᱤᱫ ᱵᱮᱱᱟᱣ ᱟᱠᱟᱱᱟ, ᱚᱱᱟ ᱤᱭᱟᱹᱛᱮ ᱠᱟᱨᱴᱩᱱ ᱵᱷᱤᱰᱤᱭᱳ ᱵᱤᱥᱮᱥ ᱠᱟᱨ, ᱚᱠᱟᱴᱟᱜ ᱫᱚ ᱮᱠᱮᱱ ᱜᱤᱫᱽᱨᱟᱹ ᱠᱚ ᱧᱮᱞ ᱮᱫᱟ, ᱚᱱᱠᱟᱱᱟᱜ ᱵᱷᱤᱰᱤᱭᱳ ᱵᱮᱱᱟᱣ ᱟᱠᱟᱱᱟ᱾ ᱛᱚ ᱚᱱᱟ ᱨᱮᱫᱚ ᱢᱤᱱᱤ ᱯᱞᱮᱭᱟᱨ ᱫᱚ ᱵᱟᱝ ᱯᱞᱮᱜᱼᱟ᱾ ᱛᱚ ᱚᱱᱟ ᱨᱮᱫᱚ ᱟᱞᱚᱯᱮ ᱫᱤᱠᱠᱟᱹᱛᱚᱜᱼᱟ ᱥᱮ ᱡᱟᱦᱟᱸᱭ ᱟᱞᱚᱯᱮ ᱦᱩᱫᱤᱥᱟ ᱡᱮ ᱤᱧᱟᱹᱜ ᱨᱮ ᱢᱤᱱᱤ ᱯᱞᱮᱭᱟᱨ ᱵᱟᱝ ᱯᱞᱮᱜ ᱠᱟᱱᱟ, ᱚᱱᱟ ᱤᱭᱟᱹᱛᱮ ᱯᱟᱥᱮᱡ ᱵᱟᱹᱲᱤᱡ ᱠᱟᱱᱟ ᱤᱧᱟᱹᱜ ᱢᱳᱵᱟᱭᱤᱞ, ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱱᱟ ᱫᱚ ᱤᱭᱩᱴᱤᱭᱩᱵᱽ ᱨᱮᱭᱟᱜ ᱠᱚᱯᱟ ᱢᱤᱫᱴᱟᱝ ᱮᱠᱴ ᱛᱟᱦᱮᱱ ᱠᱟᱱᱟ, ᱚᱱᱟ ᱮᱠᱴ ᱛᱟᱦᱟᱛ US ᱨᱮᱭᱟᱜ ᱚᱱᱟ ᱢᱤᱫᱴᱟᱝ ᱮᱠᱴ ᱠᱟᱱᱟ, ᱚᱱᱟ ᱤᱭᱟᱹᱛᱮ ᱪᱤᱞᱰᱨᱮᱱ ᱯᱨᱚᱴᱮᱠᱥᱚᱱ ᱞᱟᱹᱜᱤᱫ ᱠᱚ ᱵᱮᱱᱟᱣ ᱠᱟᱫᱟ, ᱚᱱᱟ ᱤᱭᱟᱹᱛᱮ ᱚᱱᱟ ᱢᱤᱱᱤ ᱯᱞᱮᱭᱟᱨ ᱫᱚ ᱵᱟᱝ ᱯᱞᱮᱜᱼᱟ᱾ ᱛᱚ ᱠᱚᱯᱟ ᱡᱩᱫᱤ ᱡᱟᱦᱟᱸᱭ ᱵᱟᱯᱮ ᱵᱩᱡᱷᱟᱹᱣᱮᱫ ᱠᱟᱱ ᱠᱷᱟᱡ ᱛᱚ ᱠᱩᱞᱤ ᱫᱟᱲᱮᱭᱟᱹᱧᱟᱹ ᱯᱮ, ᱚᱱᱟ ᱨᱮᱭᱟᱜ ᱦᱚᱸ ᱢᱤᱫᱴᱟᱝ ᱵᱷᱤᱰᱤᱭᱳ ᱟᱹᱜᱩ ᱠᱟᱛᱮ ᱟᱯᱮ ᱥᱟᱢᱟᱝ ᱨᱮᱧ ᱥᱮᱴᱮᱨᱚᱜᱼᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱢᱟ ᱮᱱᱠᱷᱟᱡ ᱥᱟᱱᱟᱢ ᱠᱚ ᱟᱨᱦᱚᱸ ᱢᱤᱫ ᱫᱚᱢ ᱡᱚᱦᱟᱨ᱾